ᱜᱩᱰᱩ ᱡᱚᱢ ᱠᱟᱜ ᱯᱮ ᱥᱮ, ᱜᱩᱰᱩ ᱡᱤᱞ? ᱜᱩᱰᱩ ᱡᱤᱞ ᱞᱮᱠᱟ ᱵᱩᱡᱷᱟᱹᱜ ᱠᱟᱱᱟ᱾ ᱯᱩᱨᱟᱹ ᱜᱩᱰᱩ ᱡᱤᱞ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫᱼᱟ ᱞᱤᱧ ᱥᱤᱸᱜᱟᱹᱲ ᱵᱮᱲᱟ ᱠᱷᱚᱱ᱾ ᱟᱨ ᱠᱤᱪᱷᱩ ᱫᱤᱱ ᱢᱟ ᱥᱮᱛᱟᱜ ᱵᱮᱲᱟ ᱠᱷᱚᱱ ᱜᱮ ᱮᱛᱚᱦᱚᱵ ᱞᱮᱫᱼᱟ ᱞᱤᱧ, ᱢᱮᱱᱠᱷᱟᱱ ᱛᱮᱦᱮᱧ ᱫᱚ ᱮᱠᱫᱚᱢ ᱜᱮ ᱚᱠᱛᱚ ᱵᱟᱹᱞᱤᱧ ᱧᱟᱢ ᱟᱠᱟᱫᱼᱟ ᱞᱤᱧ᱾ ᱛᱚ ᱚᱱᱟ ᱠᱷᱟᱹᱛᱤᱨ ᱛᱮ ᱱᱤᱛᱚᱜ ᱥᱤᱸᱜᱟᱹᱲ ᱵᱮᱲᱟ ᱠᱷᱚᱱ ᱵᱮᱱᱟᱣᱮᱫᱼᱟ ᱞᱤᱧ ᱵᱷᱤᱰᱤᱭᱳ᱾ ᱟᱨ ᱥᱟᱡᱽ ᱥᱟᱯᱲᱟᱣ ᱠᱟᱛᱮ ᱱᱤᱛᱚᱜ ᱨᱮᱰᱤ, ᱠᱟᱹᱴᱤᱡ ᱪᱩᱞᱩᱝ ᱵᱟᱦᱟᱨ ᱥᱮᱱ ᱥᱮᱱᱚᱜ ᱠᱟᱱᱟᱞᱮ ᱱᱟᱦᱟᱜ᱾ ᱟᱨ ᱯᱩᱭᱞᱩ ᱨᱮᱫᱚ ᱱᱩᱭᱟᱜ ᱠᱟᱹᱴᱤᱡ ᱯᱷᱳᱴᱳ ᱥᱩᱴ ᱦᱩᱭᱩᱜᱼᱟ ᱱᱟᱦᱟᱜ, ᱯᱷᱳᱴᱳ ᱩᱴᱷᱟᱹᱣ ᱦᱩᱭᱩᱜᱼᱟ, ᱱᱩᱭᱟᱜ ᱟᱫᱷᱟᱨ ᱠᱟᱨᱰ ᱨᱮ ᱞᱟᱜᱟᱜᱼᱟ᱾ ᱟᱨ ᱦᱩᱭᱩᱜ ᱠᱟᱱᱟ ᱥᱟᱶᱛᱮ ᱢᱮᱞᱟ ᱦᱚᱸ ᱵᱟᱹᱭᱥᱟᱹᱣ ᱠᱟᱱᱟ ᱱᱚᱰᱮ ᱵᱟᱞᱮᱥᱚᱨ ᱨᱮ᱾ ᱛᱚ ᱚᱱᱟ ᱵᱟᱞᱮᱥᱚᱨ ᱢᱮᱞᱟ ᱨᱮᱦᱚᱸ ᱠᱟᱹᱴᱤᱡ ᱪᱩᱞᱩᱝ ᱪᱟᱞᱟᱜ ᱟᱞᱮ ᱱᱟᱦᱟᱜ, ᱦᱩᱭᱩᱜ ᱠᱷᱟᱱ, ᱡᱩᱫᱤ ᱴᱟᱭᱤᱢ ᱦᱩᱭᱩᱜ ᱠᱷᱟᱱ᱾ ᱟᱢ ᱦᱚᱸ ᱯᱤᱠᱪᱟᱨ ᱩᱴᱷᱟᱹᱭ ᱢᱮᱥᱮ, ᱯᱷᱳᱴᱳ ᱩᱴᱷᱟᱹᱭ ᱢᱮᱥᱮ᱾ ᱦᱮᱸ, ᱦᱮᱸ᱾ ᱵᱤᱴᱤ ᱥᱟᱶᱛᱮ᱾ ᱦᱳᱭ᱾ ᱟᱫᱚ ᱱᱚᱣᱟ ᱫᱚᱛᱚ ᱛᱮ ᱦᱚᱨᱚᱜ ᱟᱢ ᱥᱮ? ᱵᱟᱝ, ᱵᱟᱝ, ᱵᱷᱤᱛᱨᱤ ᱨᱮ ᱢᱮᱱᱟᱜ ᱫᱚ᱾ ᱚ, ᱟᱪᱪᱷᱟ, ᱴᱷᱤᱠ ᱜᱮᱭᱟ᱾ ᱟᱨ ᱞᱟᱹᱭ ᱤᱧ, ᱪᱮᱫ ᱢᱮᱞᱟ ᱵᱟᱹᱭᱥᱟᱹᱣ ᱠᱟᱱᱟ ᱚᱱᱟ ᱢᱟ ᱞᱟᱹᱭ ᱮᱠᱥᱯᱳ ᱢᱮᱞᱟ, ᱮᱠᱥᱯᱳ ᱢᱮᱞᱟ᱾ ᱟᱪᱪᱷᱟ, ᱦᱳᱭ, ᱚᱱᱟᱜᱮ᱾ ᱵᱟᱞᱮᱥᱚᱨ ᱨᱮᱢᱟ ᱢᱮᱞᱟ ᱨᱮᱱᱟᱜ ᱚᱵᱷᱟᱵ ᱵᱟᱹᱱᱩᱜᱼᱟ, ᱚᱱᱟ ᱢᱟ ᱢᱟᱲᱟᱝ ᱠᱷᱚᱱ ᱜᱮ ᱞᱟᱹᱭ ᱠᱟᱜ ᱯᱮ᱾ ᱦᱳᱭ, ᱩᱱᱤ ᱞᱟᱹᱭ ᱦᱩᱭ ᱟᱠᱟᱫ ᱡᱮ ᱵᱟᱞᱮᱥᱚᱨ ᱨᱮ ᱢᱮᱞᱟ ᱚᱵᱷᱟᱵ ᱵᱩᱡᱷᱟᱹᱜ᱾ ᱤᱧ ᱦᱚᱸ ᱱᱮᱛᱟᱨ ᱫᱤᱱ ᱯᱷᱤᱞᱤᱝ ᱵᱟᱭ, ᱥᱟᱹᱨᱤ ᱛᱚ ᱵᱟᱞᱮᱥᱚᱨ ᱢᱟ ᱢᱮᱞᱟ ᱜᱮ ᱢᱮᱞᱟ᱾ ᱦᱳᱭ᱾ ᱪᱟᱞᱟᱣ, ᱢᱟᱱᱮ, ᱟᱹᱞᱤᱧ ᱦᱚᱸ ᱫᱟᱲᱮ ᱢᱮᱱᱟᱜ ᱛᱟᱹᱞᱤᱧᱟ ᱡᱮ ᱦᱮᱸ, ᱚᱱᱟ ᱨᱟᱥᱛᱟ ᱨᱮᱜᱮ ᱥᱮᱱᱚᱜ ᱠᱟᱱᱟᱞᱤᱧ ᱛᱚ, ᱚᱱᱟ ᱠᱷᱟᱹᱛᱤᱨ ᱛᱮ᱾ ᱦᱳᱭ, ᱦᱳᱭ, ᱚᱱᱟ ᱦᱚᱸ ᱠᱟᱛᱷᱟ ᱜᱮ᱾ ᱮᱠᱪᱩᱭᱮᱞᱤ, ᱚᱱᱠᱟ ᱫᱚ ᱵᱟᱝ ᱡᱮ ᱫᱟᱬᱟ ᱜᱮ ᱢᱩᱰ ᱨᱮᱜᱮ ᱢᱮᱱᱟᱜ ᱞᱤᱧᱟ᱾ ᱮᱠᱪᱩᱭᱮᱞᱤ, ᱚᱱᱟ ᱦᱚᱨ ᱨᱮᱜᱮ ᱪᱟᱞᱟᱜ ᱠᱟᱱᱟᱞᱤᱧ ᱟᱨ ᱱᱩᱭᱟᱜ ᱠᱟᱹᱴᱤᱡ ᱪᱩᱞᱩᱝ ᱯᱷᱳᱴᱳ ᱠᱚ ᱩᱴᱷᱟᱹ ᱢᱮᱱᱟᱜᱼᱟ᱾ ᱟᱨ ᱛᱚ ᱪᱟᱞᱟᱜ ᱠᱟᱱᱟᱞᱤᱧ, ᱛᱚ ᱚᱱᱟ ᱵᱟᱦᱟᱱᱟ ᱨᱮ ᱠᱟᱹᱴᱤᱡ ᱪᱩᱞᱩᱝ ᱢᱮᱞᱟ ᱠᱚ ᱫᱟᱬᱟ ᱟᱹᱜᱩᱭᱟᱞᱤᱧ᱾ ᱪᱚᱞᱚ᱾ ᱟᱨ ᱱᱟᱣᱟ ᱞᱩᱠ ᱪᱮᱫᱠᱟ? ᱵᱮᱥ ᱞᱟᱜᱟᱜ ᱠᱟᱱᱟ? ᱚᱦᱚ, ᱚᱱᱟ ᱢᱟ ᱵᱟᱝ ᱞᱮ ᱫᱮᱠᱷᱟᱣ ᱟᱠᱟᱫ ᱯᱮᱭᱟᱹᱧ, ᱧᱮᱞ ᱛᱟᱵᱚᱱ ᱯᱮ᱾ ᱛᱮᱦᱮᱧ ᱜᱮ ᱪᱷᱚᱲᱚ ᱟᱹᱜᱩ ᱟᱠᱟᱫ ᱱᱟᱜ᱾ ᱛᱚ ᱪᱚᱞᱚ, ᱧᱮᱞ ᱞᱮᱜᱮ ᱵᱚᱱ ᱪᱮᱠᱟ ᱢᱮᱞᱟ ᱠᱚ ᱵᱟᱹᱭᱥᱟᱹᱣ ᱟᱠᱟᱫ ᱠᱚ ᱥᱮ ᱵᱟᱝᱟ᱾ ᱛᱮᱦᱮᱧ ᱜᱮ ᱯᱩᱭᱞᱩ ᱰᱮ᱾ ᱛᱚ ᱯᱩᱭᱞᱩ ᱫᱤᱱ ᱨᱮᱫᱚ ᱵᱟᱝ ᱛᱟᱦᱮᱱ ᱜᱮᱭᱟ, ᱯᱨᱟᱭ ᱛᱚ ᱫᱚᱠᱟᱱ ᱠᱚ ᱢᱟᱱᱮ ᱟᱹᱣᱲᱤ ᱠᱚ ᱵᱟᱹᱭᱥᱟᱹᱭᱟᱠᱚ ᱱᱟ᱾ ᱦᱳᱭ᱾ ᱛᱚ ᱠᱟᱹᱴᱤᱡ ᱧᱮᱞ ᱞᱮᱜᱮ ᱵᱚᱱ, ᱡᱩᱫᱤ ᱵᱟᱝ ᱛᱟᱦᱮᱱ ᱠᱷᱟᱱ ᱟᱵᱟᱨ ᱜᱟᱯᱟ ᱢᱮᱭᱟᱝ ᱪᱟᱞᱟᱣ ᱦᱩᱭᱩᱜᱼᱟ ᱱᱟ᱾ ᱯᱮ ᱫᱤᱱ ᱨᱮᱱᱟᱜ ᱢᱮᱱᱟᱜᱼᱟ, ᱫᱮᱠᱷᱟ ᱡᱟᱠ ᱪᱮᱫ ᱦᱩᱭᱩᱜ ᱠᱟᱱᱟ᱾ ᱟᱨ ᱱᱤᱛᱚᱜ ᱞᱟᱹᱭ ᱜᱮᱭᱟᱞᱟᱝ ᱠᱤᱱᱛᱩ ᱵᱟᱞᱟᱝ ᱪᱟᱞᱟᱜᱼᱟ᱾ ᱦᱳᱭ, ᱚᱱᱟ ᱦᱚᱸ ᱠᱟᱛᱷᱟ᱾ ᱟᱨ ᱢᱤᱫᱴᱟᱝ ᱢᱮᱞᱟ ᱠᱷᱚᱱ ᱫᱟᱬᱟ ᱦᱮᱡ ᱯᱚᱨᱮ ᱟᱨ ᱢᱤᱫ ᱡᱟᱭᱜᱟ ᱚᱸᱰᱮ ᱪᱟᱞᱟᱣ ᱫᱚ ᱵᱮᱥ ᱵᱟᱝ ᱵᱩᱡᱷᱟᱹᱜ ᱜᱮᱭᱟ᱾ ᱛᱚ ᱴᱷᱤᱠ ᱜᱮᱭᱟ, ᱩᱰᱩᱠ ᱞᱮᱜᱮ ᱞᱤᱧ ᱱᱟᱦᱟᱜ, ᱛᱟᱨᱯᱚᱨ ᱫᱮᱠᱷᱟᱭ ᱯᱮ ᱞᱤᱧ ᱱᱟᱦᱟᱜ ᱠᱟᱹᱴᱤᱡ ᱠᱟᱹᱴᱤᱡ ᱠᱟᱛᱮ, ᱧᱮᱞ ᱛᱟᱵᱚᱱ ᱯᱮ᱾ ᱚᱲᱟᱜ ᱨᱮᱫᱚ ᱵᱟᱭ ᱠᱚᱨᱟᱣ ᱞᱮᱫ ᱛᱮ ᱱᱤᱛᱚᱜ ᱠᱚᱨᱟᱣ ᱮᱫᱼᱟ ᱵᱟᱝ? ᱟᱨᱮ, ᱴᱩᱯᱤ ᱦᱚᱨᱚᱜ ᱨᱮᱱᱟᱜ ᱛᱟᱦᱮᱸ ᱞᱮᱱᱟ ᱥᱮ? ᱦᱮᱸ? ᱴᱩᱯᱤ, ᱴᱩᱯᱤ᱾ ᱴᱩᱯᱤ ᱛᱮᱢᱟ ᱠᱷᱩᱞᱟᱹᱜᱼᱟ᱾ ᱦᱮᱡ ᱟᱠᱟᱱᱟᱞᱤᱧ ᱠᱟᱹᱴᱤᱡ ᱪᱩᱞᱩᱝ ᱯᱷᱳᱴᱳ ᱩᱴᱷᱟᱹ ᱞᱟᱹᱜᱤᱫ, ᱯᱟᱥᱯᱳᱨᱴ ᱥᱟᱭᱤᱡ ᱯᱷᱳᱴᱳ᱾ ᱟᱨ ᱱᱩᱭᱟᱜ ᱠᱟᱹᱴᱤᱡ ᱪᱩᱞᱩᱝ ᱞᱟᱜᱟᱜ ᱛᱟᱭᱟ ᱛᱚ, ᱟᱡ ᱮ ᱞᱟᱹᱭ ᱠᱮᱜᱼᱟ ᱡᱮ ᱵᱟᱝᱟ, ᱦᱟᱸᱰᱮ ᱜᱮ ᱥᱴᱩᱰᱤᱭᱳ ᱨᱮᱜᱮ ᱠᱚᱨᱟᱭᱟᱞᱟᱝ᱾ ᱛᱚ ᱱᱚᱰᱮ ᱢᱟ ᱡᱤᱛ ᱵᱟᱲᱟᱭ ᱜᱮᱭᱟ ᱯᱮ ᱢᱟ, ᱩᱱᱤ ᱢᱟ ᱵᱟᱦᱨᱮ ᱵᱟᱭ ᱠᱚᱨᱟᱣ ᱦᱚᱪᱚᱜ ᱜᱮᱭᱟ᱾ ᱚᱱᱟᱜᱮ ᱫᱮᱠᱷᱟᱣ ᱟᱯᱮ ᱠᱟᱹᱱᱟᱹᱧ ᱩᱱᱤ ᱪᱮᱫᱠᱟ ᱵᱚᱫᱢᱟᱥᱚᱜ ᱠᱟᱱᱟ, ᱧᱮᱞᱮ ᱯᱮ᱾ ᱛᱚ ᱦᱳᱭ, ᱩᱱᱤᱭᱟᱜ ᱠᱟᱹᱴᱤᱡ ᱪᱩᱞᱩᱝ ᱯᱷᱳᱴᱳ ᱥᱩᱴ ᱠᱟᱛᱮ ᱱᱟᱦᱟᱜ ᱠᱟᱛᱷᱟ ᱨᱮ ᱦᱤᱡᱩᱜ ᱠᱟᱱᱟᱞᱤᱧ᱾ ᱯᱷᱟᱭᱱᱟᱞᱤ ᱵᱟᱲᱤᱭᱟ ᱠᱚᱥᱴᱚ ᱛᱮ ᱯᱷᱳᱴᱳ ᱢᱟ ᱩᱴᱷᱟᱹᱣ ᱟᱠᱟᱫ ᱞᱮ, ᱫᱮᱠᱷᱤ ᱪᱮᱫᱠᱟ ᱧᱮᱞᱚᱜ ᱠᱟᱱᱟ᱾ ᱮ, ᱪᱩᱴᱤ ᱫᱚ ᱪᱤᱠᱟᱹᱭᱮᱱ ᱛᱟᱭᱟ? ᱩᱵ ᱫᱚ ᱪᱤᱠᱟᱹᱭᱮᱱ ᱛᱟᱭᱟ? ᱪᱮᱛᱟᱱ ᱞᱟᱛᱟᱨ ᱮᱱᱟ ᱥᱮ? ᱫᱮᱠᱷᱤ, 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 ᱫᱮᱠᱷᱤ᱾ ᱠᱤᱭᱩᱴ ᱫᱚ ᱧᱮᱞᱚᱜ ᱠᱟᱱᱟᱭ ᱡᱮ, ᱟᱫᱚ ᱩᱵ ᱴᱟ ᱜᱮ ᱠᱟᱹᱴᱤᱡ ᱪᱩᱞᱩᱝ᱾ ᱟᱪᱪᱷᱟ, ᱴᱷᱤᱠ ᱜᱮᱭᱟ, ᱪᱟᱹᱞᱩᱜᱼᱟ᱾ ᱩᱴᱷᱟᱹᱣ ᱦᱚᱪᱚ ᱠᱟᱭ ᱱᱚᱣᱟ ᱜᱮ ᱟᱹᱰᱤ ᱜᱟᱱ᱾ ᱢᱟᱢᱟ? ᱦᱮᱸ᱾ ᱟᱨ ᱟᱢᱟᱜ ᱫᱮᱠᱷᱤ, ᱟᱢᱟᱜ᱾ ᱤᱧ ᱦᱚᱸ ᱦᱮᱡ ᱞᱮᱱᱟᱹᱧ, ᱵᱷᱟᱵᱤ ᱠᱤᱧ ᱤᱧ ᱦᱚᱸ ᱛᱟᱦᱮᱸ ᱫᱚ ᱤᱧ ᱪᱮᱫᱟᱜ᱾ ᱟᱢᱟᱜ ᱫᱚ ᱱᱚᱝᱠᱟ ᱰᱨᱮᱥ ᱨᱮ ᱱᱚᱝᱠᱟ ᱯᱷᱳᱴᱳ ᱢᱟ ᱞᱟᱦᱟ ᱠᱷᱚᱱ ᱦᱚᱸ ᱢᱮᱱᱟᱜ ᱞᱮᱠᱟ ᱵᱩᱡᱷᱟᱹᱜᱼᱟ᱾ ᱤᱧᱟᱹᱜ ᱫᱚ ᱜᱚᱴᱟ ᱜᱮ ᱧᱟᱢᱟ, ᱦᱮᱸ᱾ ᱪᱟᱞᱟᱣ ᱠᱟᱛᱮ ᱧᱮᱞ ᱢᱮ ᱱᱟᱦᱟᱜ᱾ ᱪᱚᱞᱚ, ᱯᱩᱭᱥᱟᱹ ᱮᱢ ᱢᱮ᱾ ᱢᱮᱞᱟ ᱫᱚ ᱵᱟᱠᱚ ᱩᱴᱷᱟᱹᱣ ᱟᱠᱟᱫ ᱠᱚ ᱵᱚᱫᱷᱮ, ᱚᱱᱟ ᱠᱚᱜᱮ ᱵᱚᱫᱷᱮ᱾ ᱡᱟᱭᱦᱳᱠ, ᱦᱮᱸ? ᱛᱮᱦᱮᱧ ᱫᱚ ᱵᱷᱤᱲ ᱫᱚ ᱵᱷᱤᱲ ᱜᱮᱭᱟ, ᱟᱨ ᱮᱠᱥᱯᱳ ᱢᱮᱞᱟ ᱫᱚ ᱠᱟᱹᱴᱤᱡ ᱵᱷᱤᱲ ᱫᱚ ᱛᱟᱦᱮᱱ ᱜᱮᱭᱟ᱾ ᱱᱩᱭ ᱟᱬᱜᱚᱱᱟᱭ, ᱧᱮᱞ ᱢᱮ, ᱟᱬᱜᱚᱱᱟᱭ᱾ ᱟᱬᱜᱚᱱ ᱢᱮᱥᱮ᱾ ᱢᱮᱞᱟ ᱨᱮᱢᱟ ᱩᱱᱤ ᱢᱟ ᱵᱟᱭ ᱫᱟᱬᱟᱱ ᱠᱟᱱᱟ, ᱩᱱᱤ ᱮᱱᱮᱡ ᱪᱷᱩᱴᱟᱹᱣ ᱟᱠᱟᱱᱟ᱾ ᱡᱮᱢᱛᱤ ᱟᱬᱜᱚ ᱠᱟᱫᱮᱭᱟᱞᱤᱧ, ᱩᱱᱤ ᱟᱨ ᱵᱟᱭ ᱛᱟᱦᱮᱱ ᱠᱟᱱᱟ, ᱩᱱᱤ ᱮᱱᱮᱡ ᱨᱮᱜᱮ ᱢᱮᱱᱟᱭᱟ᱾ ବଢ଼ିଆ ନାଚିଲେ ଆପଣ, ବାଲେଶ୍ୱର ନାଚିଗଲା। ବଟ୍ ଆପଣମାନେ ସମସ୍ତେ ଏନ୍ଜୟ କରୁଛନ୍ତି। ଯେ ଆପଣ ଦେଖିପାରୁଛନ୍ତି ଏଇ ମଞ୍ଚରେ କ'ଣ ପରଫର୍ମ କରୁଛନ୍ତି ପିଲାମାନେ। ୱେଲ୍, NDA dance ଏକାଡେମୀର ᱵᱮᱥ ᱫᱚ ᱵᱮᱥ ᱜᱮ ᱢᱮᱞᱟ ᱨᱮ ᱢᱮᱱᱟᱜ ᱜᱮᱭᱟ ᱡᱮ, ᱢᱮᱱᱠᱷᱟᱱ ᱟᱹᱞᱤᱧ ᱢᱟ ᱯᱩᱭᱞᱩ ᱨᱮᱜᱮ ᱦᱮᱡᱚᱜ ᱜᱮᱭᱟᱞᱤᱧ ᱥᱮ, ᱛᱚ ᱦᱚᱲ ᱫᱚ ᱛᱮᱦᱮᱧ ᱩᱱᱟᱹᱜ ᱴᱟ ᱵᱟᱠᱚ ᱵᱷᱤᱲ ᱟᱠᱟᱜᱼᱟ ᱠᱚ, ᱯᱷᱟᱸᱠᱟ ᱯᱷᱟᱸᱠᱟ ᱨᱮ ᱧᱮᱞᱮᱜᱼᱟ ᱞᱮ᱾ ᱟᱨ ᱱᱚᱰᱮ ᱮᱠᱥᱯᱳ ᱢᱮᱞᱟ ᱛᱚ ᱯᱨᱟᱭ ᱦᱟᱹᱱᱤ, ᱦᱟᱹᱱᱤ ᱚᱠᱟᱨᱮ ᱵᱟᱹᱜᱤ ᱦᱚᱴᱚ ᱠᱟᱫᱮᱭᱟᱢ? ᱟᱡ ᱫᱚ ᱟᱡᱟᱜ ᱡᱤᱱᱤᱥ ᱧᱮᱞ ᱧᱟᱢ ᱟᱠᱟᱫ᱾ ᱟᱨ ᱤᱧᱟᱹᱜ ᱢᱟᱢᱟ, ᱱᱚᱰᱮ ᱦᱤᱡᱩᱜ᱾ ᱵᱤᱴᱤ ᱥᱮᱫ᱾ ᱮᱭ! ᱱᱤᱛᱚᱜ ᱫᱚ ᱦᱟᱱᱛᱮ ᱪᱟᱞᱟᱜ ᱦᱩᱭᱩᱜᱼᱟ, ᱪᱚᱞᱚ᱾ ᱩᱱᱤ ᱫᱚ ᱚᱠᱟ ᱥᱮᱫ ᱠᱷᱚᱱ ᱦᱤᱡᱩᱜ ᱠᱟᱱᱟ, ᱚᱱᱛᱮ ᱨᱮ ᱠᱷᱟᱱ ᱨᱩᱣᱟᱹᱲ ᱠᱟᱱᱟᱭ᱾ ᱤᱧ ᱢᱚᱰᱮᱞ ᱵᱟᱝ ᱠᱩᱥᱤᱭᱟᱜ ᱜᱮ᱾ ᱵᱩᱞᱮᱴ ᱨᱮᱜᱮ ᱢᱮᱫ ᱞᱟᱴᱷᱟ ᱟᱠᱟᱱᱟ ᱵᱟᱝ? ᱵᱩᱞᱮᱴ ᱨᱮᱜᱮ ᱢᱮᱫ ᱞᱟᱴᱷᱟ ᱟᱠᱟᱱᱟ᱾ ᱤᱧᱟᱹᱜ ᱦᱚᱸ ᱥᱮᱢ, ᱵᱩᱞᱮᱴ ᱨᱮᱜᱮ᱾ ᱱᱚᱰᱮ ᱯᱩᱨᱟᱹ ᱵᱟᱭᱤᱠ ᱠᱚ, ᱥᱠᱩᱴᱤ ᱠᱚ ᱟᱹᱰᱤ ᱜᱟᱱ ᱮᱢ ᱟᱠᱟᱫ ᱠᱚ ᱮᱰᱵᱷᱮᱴᱟᱭᱤᱡᱽ᱾ ᱦᱟᱱᱛᱮ ᱨᱮ ᱢᱮᱱᱟᱜᱼᱟ ᱟᱨᱚ ᱪᱮᱫ ᱠᱚᱪᱚ᱾ ᱚᱱᱟ ᱫᱚ ᱦᱟᱨᱞᱤ ᱰᱮᱵᱷᱤᱰᱥᱚᱱ ᱛᱟᱦᱮᱸ ᱠᱚᱜᱼᱟ᱾ ᱠᱩᱥᱤᱭᱟᱜ ᱠᱟᱱ ᱛᱟᱦᱮᱱᱟ᱾ ᱦᱟᱱᱮ, ᱦᱟᱱᱮ ᱦᱟᱨᱞᱤ ᱰᱮᱵᱷᱤᱰᱥᱚᱱ᱾ ᱱᱚᱣᱟ ᱫᱚ ᱵᱟᱝ᱾ ᱱᱚᱣᱟ ᱫᱚ ᱪᱮᱫ ᱨᱮᱱᱟᱜ ᱠᱟᱱᱟ? ᱤᱧᱟᱹᱜ ᱢᱟ ᱟᱭᱰᱤᱭᱟ ᱵᱟᱹᱱᱩᱜᱼᱟ ᱜᱟᱹᱰᱤ ᱦᱚᱱᱰᱟ, ᱵᱤᱥᱚᱭ᱾ ᱦᱚᱱᱰᱟ᱾ ᱚ, ᱟᱨ ᱟᱢ ᱚᱠᱟᱴᱟᱜ ᱠᱩᱥᱤᱜ ᱠᱟᱱ ᱛᱟᱦᱮᱱᱟ, ᱚᱱᱟ ᱢᱮᱱᱟᱜᱼᱟ ᱠᱤ? ᱵᱟᱝᱟ, ᱮᱠᱪᱩᱭᱮᱞᱤ, ᱚᱦᱚ, ᱚᱱᱟ ᱫᱚ ᱦᱤᱨᱳ ᱥᱟᱞᱟᱜ ᱴᱟᱭ ᱟᱯ ᱟᱠᱟᱱᱟ᱾ ᱥᱚᱨᱤ, ᱥᱚᱨᱤ, ᱤᱠᱟᱹ ᱠᱷᱚᱡᱤ᱾ ᱟᱢ ᱫᱚ ᱪᱮᱫ ᱧᱩᱛᱩᱢ ᱚᱱᱟᱴᱟᱜ? ᱦᱟᱨᱞᱤ ᱰᱮᱵᱷᱤᱰᱥᱚᱱ᱾ ᱚᱱᱟ ᱢᱟᱲᱟᱝ ᱫᱷᱟᱣ ᱦᱮᱡ ᱞᱮᱱᱟ᱾ ᱦᱚᱸ᱾ ᱢᱮᱱᱟᱜᱼᱟ ᱟᱨᱚ ᱦᱟᱱᱛᱮ ᱨᱮ᱾ ᱛᱟᱦᱮᱸ ᱠᱚᱜᱼᱟ, ᱦᱳᱭ᱾ ᱚᱱᱟ ᱢᱮᱞᱟ ᱜᱮᱛᱚ ᱯᱩᱨᱟᱹ, ᱚᱱᱟ ᱢᱮᱞᱟ ᱜᱮᱛᱚ ᱚᱱᱠᱟ ᱜᱮᱛᱚ ᱯᱩᱨᱟᱹ, ᱢᱟᱱᱮ ᱡᱷᱚᱛᱚ ᱤᱱᱵᱷᱮᱱᱥᱚᱱ ᱪᱮᱛᱟᱱ ᱨᱮ, ᱢᱮᱠᱟᱱᱤᱠ, ᱢᱮᱥᱤᱱ, ᱚᱱᱟ ᱪᱮᱛᱟᱱ ᱨᱮ᱾ ᱤᱞᱮᱠᱴᱨᱚᱱᱤᱠ ᱡᱤᱱᱤᱥ, ᱦᱳᱭ, ᱵᱟᱝ? ᱦᱳᱭ, ᱦᱳᱭ᱾ ᱛᱟᱯᱚᱨᱮ ᱡᱚᱢᱟᱜ ᱢᱟ ᱠᱚᱢᱚᱱ ᱛᱟᱦᱮᱱ ᱜᱮᱭᱟ, ᱚᱱᱟ ᱛᱚ ᱟᱞᱚᱯᱮ ᱱᱟᱦᱟᱜ᱾ ᱟᱹᱣᱲᱤ ᱧᱮᱞ ᱧᱟᱢᱟ ᱤᱧ ᱡᱚᱢᱟᱜ ᱡᱤᱱᱤᱥ ᱮᱠᱷᱚᱱ᱾ ᱦᱟᱱᱮ ᱫᱚ, ᱱᱚᱜᱼᱚᱭ ᱫᱚ᱾ ᱳ, ᱱᱤᱛᱚᱜ ᱞᱟᱥᱴ ᱨᱮ ᱥᱮᱴᱮᱨ ᱮᱱᱟ ᱞᱟᱝ᱾ ᱱᱟᱣᱟ ᱢᱤᱫᱴᱟᱝ ᱡᱚᱢᱟᱜ ᱧᱮᱞ ᱟᱠᱟᱫᱟᱹᱧ, ᱚᱱᱟᱜᱮ ᱢᱮᱛᱟᱢ ᱠᱟᱹᱱᱟᱹᱧ ᱮᱜᱽ ᱠᱩᱞᱯᱷᱤ᱾ ᱠᱩᱞᱯᱷᱤ ᱟᱵᱟᱨ ᱮᱜᱽ ᱛᱮ ᱪᱮᱠᱟ ᱦᱩᱭ ᱵᱮᱥ ᱞᱟᱹᱜᱤᱫ? ᱦᱟᱛᱟᱣ ᱢᱮ, ᱦᱟᱛᱟᱣ ᱢᱮ, ᱢᱮᱛᱟᱭ ᱢᱮ᱾ ᱦᱳᱭ᱾ ଡାଇରେକ୍ଟ ବାଲେଶ୍ୱର ଆସୁଛି, ଆସାମର ଜୋରହାଟ ଗାଡ଼ି ଟୁ ବାଲେଶ୍ୱର। ଚାରି ପ୍ୟାକେଟ ଚା ମାତ୍ର 130 ଟଙ୍କା। ᱥᱯᱩᱱ ᱦᱟᱛᱟᱣ ᱦᱩᱭᱩᱜᱼᱟ᱾ ᱦᱳᱭ, ᱦᱳᱭ᱾ ᱯᱨᱚᱛᱛᱮᱠ ᱡᱮᱠᱷᱟ ᱧᱮᱞ ᱜᱮᱭᱟᱞᱤᱧ, ᱚᱱᱟ ᱢᱟᱫ ᱨᱮ ᱨᱟᱯᱟᱜᱮᱜᱼᱟ ᱠᱚ, ᱛᱮᱦᱮᱧ ᱦᱟᱛᱟᱣ ᱟᱠᱟᱫ ᱞᱤᱧ᱾ ᱡᱚᱢ ᱠᱟᱛᱮ ᱞᱟᱹᱭ ᱞᱟᱹᱜᱤᱫ᱾ ᱦᱳᱭ᱾ ᱟᱢ ᱜᱮ ᱪᱟᱠᱷᱟᱭ ᱢᱮᱥᱮ, ᱵᱤᱴᱤ ᱢᱟ ᱦᱮᱢᱮ ᱠᱟᱫᱤᱧ ᱥᱮ᱾ ᱟᱜᱮ ᱟᱢ ᱜᱮ ᱪᱟᱠᱷᱟᱭ ᱢᱮ᱾ ᱢᱟᱹᱨᱤᱪ ᱛᱤᱱᱟᱹᱜ ᱥᱮᱬᱟ ᱥᱮᱬᱟ ᱠᱚ ᱢᱮᱥᱟ ᱟᱠᱟᱫᱟ᱾ ᱦᱟᱲᱦᱟᱫ ᱜᱮᱭᱟ ᱠᱤ? ᱪᱮᱠᱟ ᱵᱩᱡᱷᱟᱹᱜ ᱠᱟᱱᱟ? ᱜᱩᱰᱩ ᱡᱚᱢ ᱟᱠᱟᱫ ᱯᱮ ᱥᱮ ᱜᱩᱰᱩ ᱡᱤᱞ? ᱜᱩᱰᱩ ᱡᱤᱞ ᱞᱮᱠᱟ ᱵᱩᱡᱷᱟᱹᱜ ᱠᱟᱱᱟ᱾ ᱯᱩᱨᱟᱹ ᱜᱩᱰᱩ ᱡᱤᱞ᱾ ᱚᱠᱚᱭ ᱜᱩᱰᱩ ᱡᱤᱞ ᱠᱩᱥᱤᱜ ᱜᱮᱭᱟ, ᱦᱮᱸ᱾ ᱵᱮᱢᱵᱳ ᱪᱤᱠᱮᱱ ᱴᱨᱟᱭ ᱫᱟᱲᱮᱭᱟᱜᱼᱟ᱾ ᱡᱩᱫᱤ ᱜᱩᱰᱩ ᱡᱚᱢ ᱟᱠᱟᱫ ᱯᱮ᱾ ᱳᱦᱳ᱾ ᱪᱮᱠᱟ ᱵᱩᱡᱷᱟᱹᱣ? ᱦᱮᱸ? ᱯᱚᱭᱥᱟᱜ ᱠᱟᱱᱟᱢ ᱫᱚ? 100 ᱴᱟᱠᱟ ᱫᱚ ᱦᱟᱛᱟᱣ᱾ ᱵᱟᱝ, ᱵᱮᱥ ᱜᱮ ᱵᱩᱡᱷᱟᱹᱜ ᱠᱟᱱᱟ᱾ चलो, चलो, टाटा, टाटा। ᱦᱤᱡᱩᱜ᱾ उड़ीसा में ला सके। आज हार्डवेयर पाइप इंडस्ट्री के लिए कलकत्ता जाना पड़ता है। ᱪᱚᱞᱚ, ᱪᱚᱞᱚ, ᱜᱟᱹᱰᱤ ᱵᱟᱝ ᱧᱮᱞᱟᱢ, ᱵᱟᱭᱤᱠ ᱧᱮᱞ ᱛᱮᱜᱮ ᱦᱩᱭᱮᱱ ᱛᱟᱢᱟ ᱥᱮ ᱪᱮᱫ? ᱠᱟᱨ ᱴᱷᱮᱱ ᱪᱚᱞᱚ᱾ ᱛᱚ ᱯᱷᱟᱭᱱᱟᱞᱤ ᱨᱩᱢ ᱛᱮ ᱥᱮᱴᱮᱨ ᱦᱩᱭ ᱠᱟᱱᱟᱞᱮ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ, ᱱᱩᱭ ᱦᱚᱨᱦᱚ ᱞᱟᱹᱜᱤᱫ ᱢᱤᱫ ᱦᱚᱲ ᱫᱚᱨᱠᱟᱨ᱾ ᱟᱨ ᱥᱮᱛᱟᱜ ᱠᱷᱚᱱ ᱜᱮ ᱢᱟ ᱱᱩᱭ ᱵᱟᱭ ᱛᱟᱦᱮᱸ ᱞᱮᱱᱟ, ᱛᱮᱦᱮᱧ ᱠᱟᱹᱴᱤᱡ ᱵᱮᱥᱛᱚ ᱛᱟᱦᱮᱸ ᱞᱮᱱᱟᱭ᱾ ᱚᱱᱟ ᱠᱷᱟᱹᱛᱤᱨ ᱧᱮᱞ ᱛᱟᱵᱚᱱ ᱯᱮ, ᱡᱟᱹᱲᱤ ᱧᱮᱞ ᱛᱟᱵᱚᱱ ᱯᱮ, ᱵᱚᱫᱢᱟᱥ ᱜᱤᱫᱽᱨᱟᱹ᱾ ᱛᱚ ᱦᱳᱭ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱮᱫᱼᱟ ᱞᱤᱧ᱾ ᱦᱩᱰᱤᱧ ᱥᱟ ᱵᱞᱚᱜ, ᱢᱮᱞᱟ ᱫᱟᱬᱟᱱ ᱥᱮᱱ ᱞᱮᱱ ᱛᱟᱦᱮᱱᱟᱞᱮ, ᱢᱮᱞᱟ ᱦᱚᱸ ᱫᱟᱬᱟ ᱠᱮᱫᱼᱟ ᱞᱮ, ᱟᱹᱰᱤ ᱪᱚᱨᱚᱠ ᱜᱮ ᱛᱟᱦᱮᱸ ᱞᱮᱱᱟ᱾ ᱟᱨ ᱱᱚᱣᱟ ᱢᱮᱞᱟ ᱨᱮ ᱚᱱᱠᱟ ᱚᱲᱟᱜ ᱨᱮᱱᱟᱜ ᱥᱟᱢᱟᱱ, ᱰᱮᱠᱳᱨᱮᱥᱚᱱ ᱡᱤᱱᱤᱥ ᱩᱱᱟᱹᱜ ᱴᱟ ᱵᱟᱝ ᱛᱟᱦᱮᱱ ᱜᱮᱭᱟ, ᱠᱷᱩᱵ ᱠᱚᱢ ᱜᱮ ᱛᱟᱦᱮᱱ ᱜᱮᱭᱟ, ᱞᱤᱢᱤᱴᱮᱰ᱾ ᱱᱚᱰᱮ ᱫᱚ ᱢᱮᱠᱟᱱᱤᱠ, ᱤᱞᱮᱠᱴᱨᱚᱱᱤᱠᱥ, ᱱᱚᱣᱟ ᱠᱚ ᱡᱟᱹᱥᱛᱤ ᱜᱮ ᱢᱮᱱᱟᱜᱼᱟ ᱟᱨᱠᱤ, ᱟᱨ ᱜᱟᱹᱰᱤ ᱡᱷᱚᱛᱚ᱾ ᱛᱚ ᱪᱚᱞᱚ, ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫ ᱠᱮᱫ ᱞᱤᱧ᱾ ᱪᱮᱫ ᱞᱮᱠᱟ ᱵᱩᱡᱷᱟᱹᱣ ᱠᱮᱫᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱡᱩᱫᱤ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ ᱥᱮ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱨᱮ ᱱᱚᱝᱠᱟ ᱜᱮ ᱢᱚᱱ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾ ᱡᱚᱦᱟᱨ, ᱴᱟᱴᱟ, ᱵᱟᱭ ᱵᱟᱭ, ᱥᱟᱹᱜᱩᱱ ᱧᱤᱫᱟᱹ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱩᱱᱤ ᱦᱚᱸ ᱫᱟᱲᱮ ᱵᱟᱹᱱᱩᱜ᱾ ᱦᱩᱭᱮᱱ ᱛᱟᱭᱟ᱾ ᱥᱚᱨᱴᱠᱟᱴ ᱢᱟᱨᱟ ᱦᱩᱭ ᱜᱮᱭᱟ᱾ ᱛᱚ ᱪᱚᱞᱚ, ᱴᱟᱴᱟ, ᱵᱟᱭ ᱵᱟᱭ᱾